ᱤᱧ ᱫᱩᱧ ᱢᱮᱱᱟ ᱡᱮ ᱡᱟᱹᱛᱤ ᱵᱟᱧᱪᱟᱜ, ᱥᱚᱢᱟᱡᱽ ᱵᱟᱧᱪᱟᱜ ᱮᱱᱟᱝ ᱟᱵᱚ ᱵᱚᱱ ᱵᱟᱧᱪᱟᱜᱼᱟ᱾ ᱟᱹᱰᱤ ᱪᱮᱦᱨᱟ ᱱᱩᱠᱩ ᱠᱩᱲᱤ ᱜᱤᱫᱽᱨᱟᱹ ᱠᱚ ᱥᱮᱨᱮᱧ ᱠᱮᱜᱼᱟ, ᱟᱢᱟᱜ ᱚᱲᱟᱜ ᱫᱩᱣᱟᱹᱨ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱭ ᱧᱮᱞᱟ, ᱟᱢ ᱜᱮ ᱧᱮᱞ ᱢᱮ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱚᱠᱚᱭ ᱦᱚᱸ ᱵᱟᱭ ᱩᱭᱦᱟᱹᱨ, ᱟᱢ ᱩᱭᱦᱟᱹᱨ ᱢᱮ᱾ ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮ ᱦᱟᱜ ᱨᱟᱦᱟᱭ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟᱛᱮ ᱥᱮᱬᱟ᱾ ᱫᱤᱠᱩ ᱠᱚᱠᱚ ᱦᱚᱲ ᱠᱟᱱᱟ, ᱟᱵᱚ ᱦᱚᱸᱵᱚ ᱦᱚᱲ ᱠᱟᱱᱟ᱾ ᱩᱱᱠᱩ ᱦᱚᱸᱠᱚ ᱨᱚᱲ ᱠᱟᱱᱟ, ᱟᱵᱚ ᱦᱚᱸᱵᱚ ᱨᱚᱲ ᱠᱟᱱᱟ᱾ ᱤᱠᱷᱟᱹᱱ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ᱾ ᱚᱞ ᱛᱟᱵᱚ ᱰᱷᱤᱞᱟᱹᱜ ᱠᱷᱟᱱ ᱟᱵᱚ ᱵᱚ ᱰᱷᱤᱞᱟᱹᱜᱼᱟ, ᱦᱤᱨᱤᱡ ᱯᱟᱹᱥᱤᱨ ᱠᱟᱛᱮ ᱵᱚ ᱟᱫᱚᱜᱼᱟ᱾ ᱵᱚᱭᱦᱟ ᱟᱨ ᱵᱩᱦᱤᱱ ᱠᱚ, ᱟᱹᱰᱤ ᱨᱟᱹᱥᱠᱟᱹ ᱨᱮᱭᱟᱜ ᱠᱟᱛᱷᱟ, ᱛᱮᱦᱮᱧ ᱳᱰᱤᱥᱟ, ᱵᱟᱝᱜᱟᱞ, ᱵᱤᱦᱟᱨ, ᱡᱷᱟᱲᱠᱷᱚᱸᱰ, ᱟᱥᱟᱢ ᱠᱚ ᱟᱨ ᱵᱟᱝ ᱮᱴᱟᱜ ᱫᱤᱥᱚᱢ ᱠᱚᱨᱮ ᱠᱷᱚᱱ ᱦᱚᱸ ᱛᱮᱦᱮᱧ ᱚᱞᱪᱤᱠᱤ ᱥᱟᱱᱛᱟᱲ 100 ᱥᱮᱨᱢᱟ ᱢᱟᱱᱟᱣ ᱞᱟᱹᱜᱤᱫ ᱛᱮ ᱱᱚᱰᱮ ᱵᱚᱱ ᱡᱟᱣᱨᱟ ᱟᱠᱟᱱᱟ᱾ ᱟᱹᱰᱤ ᱨᱟᱹᱥᱠᱟᱹ ᱨᱮᱭᱟᱜ ᱠᱟᱛᱷᱟ, ᱱᱚᱣᱟ ᱫᱚ ᱯᱟᱨᱮ ᱢᱤᱫᱴᱟᱝ ᱱᱟᱜᱟᱢ ᱵᱮᱱᱟᱣᱜᱼᱟ᱾ ᱫᱮᱥ ᱯᱷᱩᱨᱜᱟᱹᱞᱮᱱ ᱭᱟ ᱚᱞᱪᱤᱠᱤ ᱩᱛᱷᱟᱹᱱᱮᱱ 100 ᱥᱮᱨᱢᱟ ᱵᱟᱫ ᱫᱤᱞᱞᱤ ᱫᱚᱨᱵᱟᱨ ᱨᱮ, ᱫᱤᱞᱞᱤ ᱨᱟᱡᱽᱫᱷᱟᱱᱤ ᱨᱮ ᱱᱩᱱᱟᱹᱜ ᱥᱟᱱᱛᱟᱲ ᱦᱚᱯᱚᱱ ᱢᱤᱫ ᱴᱷᱮᱱ ᱵᱚᱱ ᱡᱟᱣᱨᱟ ᱟᱠᱟᱱᱟ᱾ ᱚᱱᱟ ᱟᱹᱰᱤ ᱟᱹᱰᱤ ᱨᱮᱭᱟᱜ ᱨᱟᱹᱥᱠᱟᱹ ᱨᱮᱭᱟᱜ ᱠᱟᱛᱷᱟ᱾ ᱚᱱᱟ ᱢᱮᱱᱛᱮ ᱯᱷᱟᱹᱜᱩᱱ ᱯᱚᱛᱚᱵ ᱨᱤᱱ ᱠᱟᱹᱢᱤᱭᱟᱹ ᱠᱚ ᱟᱹᱰᱤ ᱟᱹᱰᱤᱧ ᱥᱟᱨᱦᱟᱣ ᱠᱚᱣᱟ᱾ 2025 ᱚᱠᱴᱳᱵᱚᱨ 2 ᱛᱟᱹᱨᱤᱠᱷ ᱯᱟᱞᱮ, ᱩᱱᱟᱹᱜ ᱵᱟᱹᱧ ᱩᱭᱦᱟᱹᱨᱮᱜᱼᱟ, ᱤᱧ ᱴᱷᱮᱱ ᱤᱧ ᱧᱟᱯᱟᱢ ᱞᱟᱹᱜᱤᱫ ᱠᱚ ᱦᱮᱡ ᱞᱮᱱᱟ᱾ ᱦᱟᱨ ᱥᱟᱞ ᱜᱮᱠᱚ ᱦᱤᱡᱩᱜᱼᱟ, ᱛᱤᱥ ᱫᱤᱱ ᱠᱷᱚᱱ ᱤᱧ ᱱᱚᱰᱮ ᱨᱟᱥᱴᱨᱚᱯᱚᱛᱤ ᱵᱮᱱᱟᱣ ᱠᱟᱛᱮ ᱱᱚᱰᱮ ᱢᱤᱱᱟᱹᱧᱟ᱾ ᱦᱟᱨ ᱥᱟᱞ ᱜᱮ ᱦᱤᱨᱤ ᱠᱚ ᱦᱤᱡᱩᱜᱼᱟ᱾ ᱥᱟᱶᱥᱮ ᱢᱩᱡᱷᱮ ᱵᱟᱨ ᱤᱥᱤ ᱯᱟᱞᱮ 40 ᱜᱟᱱ ᱪᱮ 30 ᱜᱟᱱ ᱦᱚᱲ ᱠᱚ ᱦᱮᱡ ᱞᱮᱱᱟ᱾ ᱟᱫᱚ ᱛᱤᱱᱟᱹᱜ ᱜᱟᱱ ᱯᱟᱨᱪᱟ ᱥᱟᱠᱟᱢ ᱠᱚ ᱤᱢᱟᱹᱧᱟ, ᱚᱱᱟ ᱯᱟᱨᱪᱟ ᱥᱟᱠᱟᱢ ᱨᱮ, ᱟᱨᱫᱟᱥ ᱥᱟᱠᱟᱢ ᱨᱮ ᱟᱹᱰᱤ ᱜᱟᱱ ᱜᱮ ᱟᱨᱫᱟᱥ ᱛᱟᱦᱮᱸ ᱠᱟᱱᱟ᱾ ᱚᱱᱟ ᱟᱨᱫᱟᱥ ᱵᱷᱤᱛᱨᱤ ᱨᱮ ᱱᱚᱣᱟ ᱢᱤᱫᱴᱤᱡ ᱟᱨᱫᱟᱥ ᱛᱟᱦᱮᱸ ᱠᱟᱱᱟ ᱡᱮ ᱱᱚᱰᱮ ᱟᱵᱚᱣᱟᱜ 100 ᱥᱮᱨᱢᱟ ᱢᱟᱱᱟᱣ ᱦᱩᱭᱩᱜ ᱢᱟ, ᱟᱵᱚᱣᱟᱜ ᱠᱚᱭᱮᱱ ᱱᱚᱰᱮ ᱵᱚᱱ ᱫᱮᱠᱷᱟᱣ ᱢᱟ, ᱥᱴᱟᱢᱯ ᱦᱩᱭᱩᱜ ᱢᱟ, ᱟᱨᱦᱚᱸ ᱟᱹᱰᱤ ᱜᱟᱱ ᱢᱮᱱᱟᱜᱼᱟ, ᱚᱱᱟ ᱫᱚ ᱵᱟᱹᱧ ᱞᱟᱹᱭ ᱥᱚᱫᱚᱨᱟ, ᱪᱤᱠᱟᱹᱛᱮ ᱚᱱᱟ ᱞᱟᱹᱜᱤᱫ ᱦᱚᱸ ᱠᱟᱹᱢᱤ ᱪᱟᱹᱞᱩ ᱟᱠᱟᱱᱟ᱾ ᱚᱱᱟ ᱢᱮᱱᱛᱮ ᱯᱷᱟᱹᱜᱩᱱ ᱨᱤᱱ ᱡᱮᱛᱮ ᱠᱟᱹᱢᱤᱭᱟᱹ ᱠᱚ ᱟᱹᱰᱤ ᱟᱹᱰᱤᱧ ᱥᱟᱨᱦᱟᱣ ᱠᱚᱣᱟ᱾ ᱡᱟᱦᱟᱸ ᱛᱤᱱᱟᱹᱜ ᱜᱮ ᱟᱵᱚᱣᱟᱜ ᱥᱮᱢᱞᱮᱫ ᱠᱚ ᱢᱮᱱᱟᱜᱼᱟ, ᱡᱟᱦᱟᱸ ᱛᱤᱱᱟᱹᱜ ᱜᱮ ᱟᱵᱚᱣᱟᱜ ᱥᱟᱱᱛᱟᱲ ᱥᱚᱢᱟᱡᱽ ᱭᱟ ᱥᱟᱱᱛᱟᱲ ᱪᱤᱠᱤ ᱩᱛᱱᱟᱹᱣ ᱞᱟᱹᱜᱤᱫ ᱡᱟᱦᱟᱸ ᱛᱤᱱᱟᱹᱜ ᱜᱮ ᱟᱵᱚᱣᱟᱜ ᱥᱚᱝᱜᱚᱴᱷᱚᱱ ᱠᱟ ᱵᱟ ᱥᱮᱢᱞᱮᱫ ᱠᱚ ᱢᱮᱱᱟᱜᱼᱟ, ᱡᱮᱛᱮ ᱥᱮᱢᱞᱮᱫ ᱜᱮ ᱟᱹᱰᱤ ᱠᱩᱨᱩᱢᱩᱴᱩ ᱵᱚᱱ ᱠᱟᱹᱢᱤ ᱠᱟᱱᱟ᱾ ᱛᱚᱵᱮ ᱤᱧ ᱫᱩᱧ ᱢᱮᱱᱟ ᱡᱮ ᱱᱚᱣᱟ ᱠᱷᱟᱹᱛᱤᱨ ᱛᱮᱢᱟ ᱟᱵᱚ ᱢᱟ ᱡᱮᱦᱮᱛᱩ ᱟᱵᱚᱣᱟᱜ ᱥᱟᱢᱟᱡᱤᱠ ᱟᱨ ᱟᱨᱛᱷᱤᱠ ᱥᱛᱷᱤᱛᱤ ᱛᱟᱵᱚᱱ ᱞᱟᱛᱟᱨ ᱜᱮᱭᱟ, ᱮᱴᱟᱜ ᱥᱚᱝᱜᱚᱴᱷᱚᱱ ᱠᱚᱨᱮ ᱵᱟ ᱮᱴᱟᱜ ᱤᱭᱟᱹ ᱠᱚᱨᱮ ᱠᱟᱹᱢᱤ ᱠᱟᱛᱮ ᱦᱚᱸ ᱱᱚᱣᱟ ᱠᱟᱹᱢᱤ ᱨᱮᱵᱚᱱ ᱪᱷᱩᱴᱟᱹᱣ ᱟᱠᱟᱱᱟ, ᱚᱱᱟ ᱢᱮᱱᱛᱮ ᱟᱹᱰᱤ ᱟᱹᱰᱤᱧ ᱥᱟᱨᱦᱟᱣ ᱵᱚᱱᱟ᱾ ᱤᱧ ᱫᱩᱧ ᱢᱮᱱᱟ ᱡᱮ ᱡᱟᱹᱛᱤ ᱵᱟᱧᱪᱟᱣ, ᱥᱚᱢᱟᱡᱽ ᱵᱟᱧᱪᱟᱣ ᱮᱱᱟᱝ ᱟᱵᱚ ᱵᱚᱱ ᱵᱟᱧᱪᱟᱜᱼᱟ᱾ ᱟᱹᱰᱤ ᱪᱮᱦᱨᱟ ᱱᱩᱠᱩ ᱠᱩᱲᱤ ᱜᱤᱫᱽᱨᱟᱹ ᱠᱚ ᱥᱮᱨᱮᱧ ᱠᱮᱜᱼᱟ, ᱟᱢᱟᱜ ᱚᱲᱟᱜ ᱫᱩᱣᱟᱹᱨ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱭ ᱧᱮᱞᱟ, ᱟᱢ ᱜᱮ ᱧᱮᱞ ᱢᱮ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱚᱠᱚᱭ ᱦᱚᱸ ᱵᱟᱭ ᱩᱭᱦᱟᱹᱨ, ᱟᱢ ᱩᱭᱦᱟᱹᱨ ᱢᱮ᱾ ᱛᱚᱵᱮ ᱟᱵᱚ ᱩᱭᱦᱟᱹᱨ ᱦᱩᱭ ᱟᱵᱚᱱᱟ ᱟᱨ ᱟᱵᱚ ᱨᱟᱠᱟᱵ ᱦᱩᱭ ᱟᱵᱚᱱᱟ, ᱟᱵᱚ ᱦᱚᱲ ᱠᱚ ᱞᱮᱠᱟ ᱢᱟᱲᱟᱝ ᱦᱩᱭ ᱟᱵᱚᱱᱟ ᱟᱨ ᱚᱱᱟᱨᱮ ᱠᱩᱨᱩᱢᱩᱴᱩ ᱦᱩᱭ ᱟᱵᱚᱱᱟ᱾ ᱢᱚᱱᱮ ᱵᱟᱵᱚᱱ ᱢᱚᱠᱨᱚᱧᱟ, ᱟᱵᱚ ᱦᱚᱸᱵᱚ ᱦᱚᱲ ᱠᱚ ᱞᱮᱠᱟᱜᱮ, ᱦᱚᱲ ᱠᱚ ᱞᱮᱠᱟᱜᱮ ᱟᱵᱚ ᱦᱚᱸᱵᱚᱱ ᱞᱟᱥᱟᱨ, ᱟᱵᱚᱣᱟᱜ ᱦᱟᱛᱟᱝ ᱞᱟᱥᱟᱨ ᱜᱮᱭᱟ, ᱞᱟᱥᱮᱨ ᱜᱮᱭᱟ, ᱟᱨ ᱟᱵᱚ ᱦᱚᱸᱵᱚᱱ ᱫᱟᱲᱮᱭᱟᱜ ᱜᱮᱭᱟ᱾ ᱚᱱᱟ ᱢᱚᱱᱮ ᱢᱩᱠᱨᱟᱹᱨ ᱦᱩᱭ ᱟᱢᱟ᱾ ᱨᱮᱸᱜᱮᱡ ᱚᱨᱮᱡ ᱢᱟ ᱛᱟᱦᱮᱸ ᱟᱠᱟᱱ ᱜᱮᱭᱟ, ᱨᱮᱸᱜᱮᱡ ᱚᱨᱮᱡ ᱵᱷᱤᱛᱨᱤ ᱨᱮᱜᱮ ᱥᱚᱨᱠᱟᱨᱟᱜ ᱟᱹᱰᱤᱜᱟᱱ ᱥᱚᱦᱚᱡᱳᱜᱽ ᱟᱵᱚ ᱴᱷᱮᱱ ᱢᱮᱱᱟᱜᱼᱟ᱾ ᱟᱥᱮᱠᱟ ᱨᱮ ᱡᱟᱦᱟᱸ ᱛᱟᱵᱚᱱ ᱞᱟᱠᱪᱟᱨ ᱥᱮᱪᱮᱫ ᱟᱹᱰᱤᱜᱟᱱ ᱢᱮᱱᱟᱜᱼᱟ, ᱛᱚᱵᱮ ᱤᱧ ᱫᱚᱧ ᱢᱮᱱᱟ ᱟᱨᱛᱷᱤᱠ ᱩᱱᱱᱚᱛᱤ ᱦᱚᱸ ᱟᱹᱰᱤᱜᱟᱱ ᱜᱮ ᱫᱚᱨᱠᱟᱨ᱾ ᱚᱱᱟ ᱦᱚᱸᱵᱚᱱ ᱠᱩᱨᱩᱢᱩᱴᱩᱭᱟ᱾ ᱟᱨ ᱟᱵᱚᱨᱮᱱ ᱜᱤᱫᱽᱨᱟᱹ ᱵᱚᱱ ᱚᱞ ᱯᱟᱲᱦᱟᱣ ᱦᱚᱪᱚ ᱠᱚᱣᱟ, ᱟᱵᱚ ᱵᱚᱱ ᱢᱟᱲᱟᱝᱚᱜᱼᱟ ᱟᱨ ᱦᱚᱲ ᱠᱚ ᱞᱮᱠᱟ ᱵᱚᱱ ᱧᱮᱞᱚᱜᱼᱟ᱾ ᱡᱟᱦᱟᱸ ᱛᱤᱱᱟᱹᱜ ᱱᱚᱰᱮ ᱵᱚᱱ ᱦᱮᱡ ᱟᱠᱟᱱᱟ, ᱤᱧ ᱫᱩᱧ ᱢᱮᱱᱟ ᱡᱮᱛᱮ ᱦᱚᱲ ᱥᱮᱪᱮᱫ ᱦᱚᱲ, ᱡᱮᱛᱮ ᱦᱚᱲ ᱚᱞ ᱯᱟᱲᱦᱟᱣ ᱦᱚᱲ᱾ ᱥᱮᱫᱟᱭ ᱪᱤᱞᱤ ᱦᱚᱸ ᱵᱟᱠᱚ ᱚᱞ ᱯᱟᱲᱦᱟᱣ ᱞᱮᱱ ᱨᱮᱦᱚᱸ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱤᱱ ᱩᱭᱦᱟᱹᱨ ᱞᱮᱜᱼᱟ᱾ ᱟᱵᱚ ᱫᱚ ᱱᱤᱛᱚᱜ ᱫᱚᱵᱚᱱ ᱚᱞ ᱯᱟᱲᱦᱟᱣ ᱟᱠᱟᱱᱟ᱾ ᱡᱟᱦᱟᱸ ᱛᱤᱱᱟᱹᱜ ᱛᱟᱵᱚᱱ ᱠᱤᱪᱷᱤ ᱵᱩᱫᱷᱤ ᱦᱚᱸ ᱢᱮᱱᱟᱜᱼᱟ, ᱜᱮᱭᱟᱱ ᱦᱚᱸ ᱢᱮᱱᱟᱜᱼᱟ, ᱟᱵᱚᱣᱟᱜ ᱟᱨᱛᱷᱤᱠ ᱵᱚᱲ ᱦᱚᱸ ᱢᱮᱱᱟᱜᱼᱟ᱾ ᱛᱚᱵᱮ ᱥᱮᱫᱟᱭ ᱤᱧ ᱵᱟᱵᱟᱭ ᱢᱤᱛᱟᱹᱧ ᱠᱟᱱ ᱛᱟᱦᱮᱸᱫ, "ᱟᱢ ᱫᱚ ᱪᱮᱫ ᱚᱞᱤᱧ ᱯᱟᱲᱦᱟᱣ ᱦᱚᱪᱚ ᱢᱮᱭᱟ, ᱪᱮᱫ ᱮᱢ ᱪᱮᱠᱟᱭᱟ ᱤᱧ ᱫᱚ ᱵᱟᱹᱧ ᱵᱟᱲᱟᱭᱟ᱾ ᱛᱚᱵᱮ ᱟᱢ ᱫᱚ ᱢᱤᱫ ᱞᱮᱛᱟᱲ ᱜᱮ ᱯᱟᱹᱪᱷᱞᱟᱹ ᱥᱮᱫ ᱜᱮ ᱠᱚᱭᱚᱜ ᱢᱮ᱾ ᱟᱢ ᱯᱟᱹᱪᱷᱞᱟᱹ ᱨᱮ ᱛᱤᱱᱟᱹᱜ ᱦᱚᱲ ᱢᱮᱱᱟᱜ ᱠᱚᱣᱟ, ᱩᱱᱠᱩ ᱟᱢ ᱢᱟᱨᱟᱝ ᱠᱟᱛᱮ ᱫᱚ ᱪᱮᱫ ᱦᱚᱸ ᱩᱱᱟᱹᱜ ᱫᱚ ᱞᱟᱵᱷ ᱫᱚ ᱵᱟᱝ᱾ ᱪᱤᱠᱟᱹᱛᱮ ᱡᱚᱢᱟᱜ ᱧᱩᱢᱟᱜ ᱚᱲᱟᱜ ᱫᱩᱣᱟᱹᱨ ᱫᱚᱢ ᱵᱮᱱᱟᱣ ᱜᱮᱭᱟ, ᱛᱚᱵᱮ ᱤᱱᱟᱹ ᱨᱮᱫᱚ ᱥᱚᱢᱟᱡᱽ ᱨᱮᱭᱟᱜ ᱩᱫᱽᱫᱷᱟᱨ ᱵᱟᱝ, ᱟᱢᱟᱜ ᱥᱮᱬᱟ ᱫᱚ ᱪᱮᱫ ᱞᱟᱵᱷ ᱦᱚᱸ ᱵᱟᱝᱟ᱾ ᱛᱤᱱ ᱡᱚᱦᱚᱜ ᱯᱟᱹᱪᱷᱞᱟᱹ ᱨᱮ ᱛᱟᱦᱮᱸ ᱟᱠᱟᱱ ᱦᱚᱲ, ᱢᱤᱫ ᱵᱟᱨ ᱦᱚᱲ, ᱟᱢ ᱛᱤᱱᱟᱹᱜ ᱮᱢ ᱫᱟᱲᱮᱭᱟᱜᱼᱟ, ᱤᱱᱟᱹᱜ ᱦᱚᱲ ᱫᱚ ᱟᱢ ᱚᱨ ᱨᱟᱠᱟᱵ ᱛᱮ ᱦᱩᱭᱟᱢᱟ, ᱩᱱᱠᱩ ᱜᱟᱛᱮ ᱛᱮ ᱦᱩᱭᱟᱢᱟ, ᱩᱱᱠᱩ ᱢᱟᱲᱟᱝ ᱛᱮ ᱦᱩᱭᱟᱢᱟ᱾ ᱡᱮᱛᱮ ᱦᱚᱲ ᱜᱮ ᱡᱩᱫᱤ ᱚᱱᱟ ᱵᱚᱱ ᱩᱭᱦᱟᱹᱨᱟ, ᱤᱱᱟᱹ ᱠᱷᱟᱱ ᱫᱚ ᱟᱵᱚ ᱡᱩᱫᱤ ᱤᱧᱟᱹᱜ ᱥᱟᱢᱚᱨᱛᱷᱚ ᱠᱮ ᱦᱤᱥᱟᱹᱵ ᱥᱮ ᱤᱧ ᱛᱤᱱᱟᱹᱜ ᱤᱧ ᱜᱚᱲᱚ, ᱢᱤᱫᱴᱟᱹᱜ ᱜᱤᱫᱽᱨᱟᱹ ᱪᱮ ᱢᱤᱫᱴᱟᱹᱜ ᱚᱲᱟᱜ ᱤᱧ ᱚᱨ ᱨᱟᱠᱟᱵ ᱫᱟᱲᱮᱭᱟᱠᱚᱣᱟ, ᱪᱮ ᱢᱤᱫᱴᱟᱹᱜ ᱜᱤᱫᱽᱨᱟᱹᱧ ᱚᱨ ᱨᱟᱠᱟᱵ ᱫᱟᱲᱮᱭᱟᱭᱟ, ᱪᱮ ᱢᱤᱫᱴᱟᱹᱜ ᱥᱚᱢᱟᱡᱽ ᱪᱮ ᱢᱤᱫᱴᱟᱹᱜ ᱟᱹᱛᱩᱧ ᱨᱟᱠᱟᱵ ᱫᱟᱲᱮᱭᱟᱜᱼᱟ, ᱤᱧᱤᱧ ᱩᱭᱦᱟᱹᱨᱚᱜᱼᱟ ᱛᱤᱱᱟᱹᱜ ᱦᱚᱲᱤᱧ ᱨᱟᱠᱟᱵ ᱫᱟᱲᱮᱭᱟᱠᱚᱣᱟ᱾ ᱚᱱᱟ ᱡᱩᱫᱤ ᱟᱵᱚ ᱵᱚᱱ ᱠᱚᱨᱟᱣᱟ, ᱡᱟᱦᱟᱸᱭ ᱠᱚ ᱯᱟᱹᱪᱷᱞᱟᱹ ᱟᱠᱟᱱ ᱦᱚᱲ ᱠᱚᱦᱚᱸ ᱵᱚᱱ ᱢᱟᱲᱟᱝ ᱫᱟᱲᱮᱭᱟᱠᱚᱣᱟ᱾ ᱡᱚᱛᱚ ᱦᱚᱲ ᱴᱷᱮᱱ ᱜᱮ ᱱᱮᱦᱚᱨ, ᱠᱮᱵᱚᱞ ᱟᱯᱱᱟᱨ ᱞᱟᱹᱜᱤᱫ ᱛᱮ ᱱᱤᱡᱮ ᱵᱟᱧᱪᱟᱣ ᱥᱟᱶᱛᱮ ᱜᱤᱫᱽᱨᱟᱹ, ᱟᱵᱚ ᱥᱚᱢᱟᱡᱽ ᱵᱟᱧᱪᱟᱣ ᱞᱟᱹᱜᱤᱫ ᱠᱷᱟᱱ ᱱᱤᱭᱟᱹ ᱠᱟᱛᱷᱟ ᱫᱚᱵᱚᱱ ᱩᱭᱦᱟᱹᱨ ᱫᱚᱦᱚ ᱠᱟᱜᱼᱟ᱾ ᱟᱨ ᱩᱱᱤ ᱦᱤᱥᱟᱹᱵ ᱛᱮ ᱟᱵᱚ ᱠᱟᱹᱢᱤ ᱵᱚᱱ ᱮᱦᱚᱵ ᱠᱷᱟᱱ, ᱤᱧ ᱫᱚ ᱟᱵᱚᱣᱟᱜ ᱡᱟᱹᱛᱤ ᱫᱚ ᱱᱩᱱ ᱞᱟᱛᱟᱨ ᱫᱚ ᱵᱟᱝ ᱛᱟᱦᱮᱱᱟ᱾ ᱟᱵᱚ ᱡᱟᱹᱛᱤ ᱫᱚ ᱢᱟᱲᱟᱝ ᱜᱮᱭᱟ ᱵᱚ, ᱩᱱᱟᱹᱜ ᱫᱚ ᱵᱟᱵᱚ ᱩᱭᱦᱟᱹᱨᱟ᱾ ᱟᱵᱚ ᱡᱚᱛᱚ ᱠᱷᱚᱱ ᱢᱟᱲᱟᱝ ᱦᱚᱲ ᱠᱟᱱᱟ ᱵᱚ ᱟᱨ ᱢᱟᱲᱟᱝ ᱨᱮᱜᱮ ᱵᱚ ᱛᱟᱦᱮᱱᱟ᱾ मेरे स्नेहपूर्ण देशवासी, विरासत और विकास के रिश्ते को मजबूत बनाते हुए आगे बढ़ते रहें, इसी आकांक्षा के साथ मैं पुनः आप लोगों को बहुत बहुत बधाई देकर मैं अपने वाणी को विराम देती हूँ।